ᱱᱚᱛᱮ ᱨᱮᱫᱚ ᱱᱟᱦᱟᱜ ᱢᱮᱱᱟᱜ ᱠᱚᱣᱟ ᱥᱟᱦᱤᱞ ᱵᱚᱠᱚᱧ ᱛᱮᱠᱚ ᱨᱮᱱ ᱱᱟᱦᱟᱜ ᱯᱷᱮᱢᱮᱞᱤ, ᱢᱟᱱᱮ, ᱟᱨ ᱱᱩᱭ ᱫᱚ ᱱᱟᱦᱟᱜ ᱟᱭᱳ ᱠᱟᱱᱟᱭ᱾ ᱟᱨ ᱱᱩᱭ ᱫᱚ ᱱᱟᱦᱟᱜ ᱥᱟᱦᱤᱞ ᱵᱚᱠᱚᱧ ᱠᱷᱚᱱᱟᱜ ᱱᱟᱦᱟᱜ ᱦᱩᱰᱤᱧ ᱵᱤᱴᱤ᱾ ᱥᱟᱱᱟᱢ ᱛᱮᱨᱤ ᱠᱟᱥᱟᱢ, ᱚᱱᱟ ᱫᱚᱞᱟᱝ ᱨᱟᱜ ᱩᱛᱟᱹᱨᱟ ᱪᱮ ᱟᱞᱟᱝ ᱫᱚ? हम जो है आपके साधु मांडी भाई जो आए हुए हैं हमारे पास, तो इनके आने की वजह से हम स्पेशल ऑफर दे रहे हैं। ᱱᱚᱣᱟ ᱴᱟᱴᱟ ᱵᱟᱡᱟᱨ ᱨᱮ ᱯᱩᱨᱟᱹ ᱪᱮᱠᱤᱝ ᱪᱟᱞᱟᱜᱼᱟ ᱥᱮ? ᱟᱢᱟᱜ ᱰᱨᱟᱭᱵᱷᱤᱝ ᱞᱟᱭᱥᱮᱱᱥ ᱠᱚ ᱡᱚᱛᱚᱣᱟᱜ ᱛᱟᱦᱮᱱ ᱨᱮᱦᱚᱸ ᱠᱚ ᱚᱰᱤ ᱜᱟᱹᱰᱤ ᱫᱚᱠᱚ ᱧᱮᱞ ᱠᱮᱜᱼᱟ, ᱢᱟᱱᱮ ᱫᱚᱠᱚ ᱛᱤᱸᱜᱩ ᱦᱚᱪᱚ ᱢᱮᱜᱮᱭᱟ᱾ ᱟᱨ ᱪᱮᱫ ᱠᱚᱨᱮ ᱪᱚ ᱱᱟᱦᱟᱜ ᱰᱤᱯᱷᱚᱞᱴ ᱠᱚᱠᱚ ᱧᱟᱢ ᱟᱠᱟᱫ ᱠᱷᱟᱱ ᱵᱟᱠᱷᱟᱱ 500-1000 ᱠᱚ ᱯᱷᱟᱭᱤᱱ ᱢᱮᱭᱟ᱾ ᱟᱨ ᱮᱱᱰᱨᱚᱭᱮᱰ ᱢᱳᱵᱟᱭᱤᱞ ᱥᱟᱵ ᱯᱟᱹᱨᱠᱟᱹᱣ ᱦᱚᱲ ᱛᱟᱵᱚᱱ, ᱴᱟᱴᱠᱟ ᱡᱩᱫᱤ ᱟᱭᱯᱷᱳᱱ ᱮᱢ ᱥᱟᱵᱟ, ᱢᱟᱱᱮ ᱮᱴᱟᱜ ᱜᱮᱢ ᱵᱩᱡᱷᱟᱹᱣᱟ, ᱚᱛᱟ ᱦᱚᱸ ᱱᱟᱥᱮᱱᱟᱜ ᱮᱢ ᱵᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱠᱤᱝᱯᱷᱤᱥᱚᱨ ᱦᱟᱛᱟ ᱰᱮᱨᱟ ᱨᱮᱜᱮ ᱢᱤᱱᱟᱹᱧᱟ ᱛᱟᱵᱚᱱ᱾ ᱟᱨ ᱱᱤᱛᱚᱜ ᱫᱚ ᱱᱟᱜ ᱥᱟᱡᱟᱣ ᱥᱟᱯᱲᱟᱣ ᱠᱟᱛᱮ ᱢᱮᱱᱫᱚ ᱡᱟᱢᱥᱮᱫᱽᱯᱩᱨ ᱴᱟᱴᱟ ᱵᱟᱡᱟᱨ ᱱᱟᱜ ᱚᱰᱚᱠᱚᱜ ᱪᱮᱛᱟᱱ ᱨᱮ ᱢᱤᱱᱟᱹᱧᱟ᱾ ᱟᱨ ᱤᱧ ᱢᱟ ᱟᱭᱯᱷᱳᱱ ᱠᱤᱨᱤᱧ ᱦᱤᱞᱳᱜ ᱠᱷᱚᱱᱟᱜ ᱜᱮ ᱛᱟᱵᱚᱱ ᱱᱚᱣᱟ ᱠᱤᱝᱯᱷᱤᱥᱚᱨ ᱦᱟᱛᱟ ᱰᱮᱨᱟ ᱨᱮᱜᱮ ᱢᱤᱱᱟᱹᱧᱟ, ᱚᱲᱟᱜ ᱜᱮ ᱵᱟᱹᱧ ᱥᱮᱱ ᱫᱟᱲᱮᱭᱟᱜ ᱠᱟᱱᱟ᱾ ᱮᱠᱪᱩᱭᱮᱞᱤ ᱛᱮᱦᱮᱧ ᱦᱩᱱᱟᱹᱝ ᱚᱲᱟᱜ ᱥᱮᱱᱚᱜ ᱠᱟᱛᱷᱟ, ᱟᱫᱚ ᱜᱚᱨᱟ ᱟᱨ ᱨᱚᱧᱡᱤᱛ ᱵᱚᱠᱚᱧ ᱩᱱᱠᱤᱱ ᱠᱤᱱ ᱢᱤᱛᱟᱹᱧ ᱠᱟᱱᱟ, "ᱛᱮᱦᱮᱧ ᱫᱚ ᱟᱞᱚᱢ ᱥᱮᱱᱚᱜᱼᱟ, ᱜᱟᱯᱟ ᱜᱮ ᱨᱩᱣᱟᱹᱲ ᱢᱮ᱾" ᱟᱨ ᱩᱱᱠᱤᱱ ᱢᱟ ᱱᱟᱜ ᱥᱮᱢᱤ ᱯᱷᱟᱭᱱᱟᱞ ᱠᱷᱮᱞ ᱛᱮᱦᱮᱧ ᱠᱤᱱ ᱩᱴᱷᱟᱹᱣᱮᱱᱟ ᱛᱟᱵᱚᱱ ᱦᱟᱛᱟ ᱰᱮᱨᱟ ᱠᱷᱚᱱᱟᱜ ᱜᱮ ᱱᱟᱜ, ᱢᱮᱱᱫᱚ ᱨᱟᱸᱪᱤ᱾ ᱟᱨ ᱛᱮᱦᱮᱧ ᱟᱹᱭᱩᱵ ᱜᱮ ᱱᱟᱦᱟᱜ ᱠᱤᱱ ᱦᱤᱡᱩᱜᱼᱟ᱾ ᱟᱫᱚ ᱠᱤᱱ ᱢᱤᱛᱟᱹᱧ ᱠᱟᱱᱟ, "ᱛᱟᱦᱮᱱ ᱢᱮ, ᱚᱲᱟᱜ ᱫᱚ ᱟᱞᱚᱢ ᱥᱮᱱᱚᱜᱼᱟ, ᱜᱟᱯᱟ ᱜᱮ ᱡᱤᱞ ᱠᱚ ᱟᱹᱜᱩ ᱵᱟᱲᱟ ᱠᱟᱛᱮ, ᱡᱚᱢ ᱢᱤᱫ ᱵᱟᱲᱟ ᱠᱟᱛᱮ ᱵᱚ ᱡᱮ ᱡᱟᱦᱟᱨᱚᱜ, ᱪᱮᱫᱟᱜ ᱥᱮ ᱟᱭᱯᱷᱳᱱ ᱮᱢ ᱠᱤᱨᱤᱧ ᱟᱠᱟᱫ, ᱠᱟᱹᱴᱤᱡ ᱡᱤᱞ ᱠᱚ ᱠᱤᱨᱤᱧ ᱵᱟᱲᱟ ᱧᱚᱜ ᱢᱮ᱾" ᱮᱱᱠᱷᱟᱱ ᱩᱱᱠᱤᱱᱟᱜ ᱠᱟᱛᱷᱟ ᱦᱚᱸ ᱵᱟᱹᱧ ᱜᱤᱰᱤ ᱵᱟᱝ ᱫᱟᱲᱮᱭᱟᱜ ᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱛᱟᱦᱮᱸ ᱦᱩᱭᱩᱜ ᱠᱟᱱᱟ᱾ ᱟᱨ ᱚᱲᱟᱜ ᱨᱮᱦᱚᱸ ᱠᱟᱹᱢᱤ ᱠᱚᱢᱟ ᱚᱱᱠᱟ ᱢᱟ ᱵᱟᱹᱪᱩᱜᱼᱟ, ᱮᱱᱠᱷᱟᱱ ᱚᱱᱟ ᱦᱤᱥᱟᱹᱵ ᱛᱮᱜᱮ ᱱᱟᱦᱟᱜ ᱛᱟᱦᱮᱸ ᱦᱩᱭᱱᱟ ᱦᱟᱛᱟ ᱰᱮᱨᱟ ᱨᱮ᱾ ᱟᱫᱚ ᱱᱤᱛᱚᱜ ᱫᱚ ᱱᱟᱦᱟᱜ ᱴᱟᱴᱟ ᱵᱟᱡᱟᱨ ᱤᱧ ᱚᱰᱚᱠᱚᱜ ᱠᱟᱱᱟ ᱛᱟᱵᱚᱱ, ᱠᱤᱪᱷᱩ ᱥᱟᱢᱟᱱ ᱠᱚᱧ ᱠᱤᱨᱤᱧ ᱵᱟᱲᱟ ᱧᱚᱜᱟᱹᱧ ᱢᱮᱱᱮᱫᱼᱟ᱾ ᱟᱫᱚ ᱪᱮᱫ ᱥᱟᱢᱟᱱ ᱠᱚ ᱱᱟᱦᱟᱜ ᱤᱧ ᱠᱤᱨᱤᱧᱟ, ᱚᱱᱟ ᱫᱚ ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱸ ᱞᱮᱱ ᱠᱷᱟᱱ ᱫᱚ ᱱᱟᱦᱟᱜ ᱵᱟᱲᱟᱭ ᱦᱚᱪᱚ ᱯᱮᱭᱟᱹᱧ ᱛᱟᱵᱚᱱ᱾ ᱟᱫᱚ ᱱᱤᱛᱚᱜ ᱫᱚ ᱯᱩᱨᱟᱹ ᱱᱚᱣᱟ 7 5G ᱛᱮᱜᱮ ᱵᱷᱤᱰᱤᱭᱳ ᱫᱚ ᱱᱟᱦᱟᱜ ᱵᱮᱱᱟᱣ ᱦᱩᱭᱩᱜ ᱠᱟᱱᱟ᱾ ᱟᱭᱯᱷᱳᱱ ᱢᱟ ᱠᱤᱨᱤᱧ ᱢᱟᱧ ᱠᱤᱨᱤᱧ ᱟᱠᱟᱫ, ᱟᱫᱚ ᱟᱭᱯᱷᱳᱱ ᱛᱮᱫᱚ ᱵᱷᱤᱰᱤᱭᱳ ᱵᱮᱱᱟᱣ ᱫᱚ ᱱᱟᱦᱟᱜ ᱟᱹᱣᱨᱤᱧ ᱮᱦᱚᱵᱟ᱾ ᱟᱨ ᱮᱱᱰᱨᱚᱭᱮᱰ ᱢᱳᱵᱟᱭᱤᱞ ᱥᱟᱵ ᱯᱟᱹᱨᱠᱟᱹᱣ ᱦᱚᱲ ᱛᱟᱵᱚᱱ, ᱴᱟᱴᱠᱟ ᱡᱩᱫᱤ ᱟᱭᱯᱷᱳᱱ ᱮᱢ ᱥᱟᱵᱟ, ᱢᱟᱱᱮ ᱮᱴᱟᱜ ᱜᱮᱢ ᱵᱩᱡᱷᱟᱹᱣᱟ, ᱚᱛᱟ ᱦᱚᱸ ᱱᱟᱥᱮᱱᱟᱜ ᱮᱢ ᱢᱤᱥᱴᱮᱠᱚᱜ ᱜᱮᱭᱟ ᱛᱟᱵᱚᱱ᱾ ᱟᱫᱚ ᱵᱟᱹᱭ ᱵᱟᱹᱭ ᱛᱮ ᱱᱟᱦᱟᱜ ᱚᱛᱟ ᱢᱟ ᱪᱮᱫ ᱦᱩᱭᱩᱜ ᱜᱮᱭᱟ᱾ ᱟᱫᱚ ᱚᱯᱳ ᱛᱮᱜᱮ ᱱᱟᱦᱟᱜ ᱵᱮᱱᱟᱣ ᱦᱩᱭᱩᱜ ᱠᱟᱱᱟ ᱱᱚᱜᱼᱚᱭ ᱱᱚᱝᱠᱟ᱾ ᱟᱨ ᱴᱟᱭᱤᱢ ᱫᱚ ᱱᱟᱦᱟᱜ ᱱᱤᱛᱚᱜ ᱥᱟᱰᱮᱭᱮᱱᱟ 3ᱴᱟ 41᱾ ᱟᱫᱚ ᱡᱟᱹᱥᱛᱤ ᱫᱚ ᱵᱟᱹᱧ ᱢᱮᱱᱟ ᱛᱟᱵᱚᱱ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱛᱟᱵᱚᱱ ᱥᱮᱴᱮᱨ ᱩᱛᱟᱹᱨ ᱦᱩᱭᱱᱟ ᱡᱷᱟᱲᱠᱷᱚᱸᱰ ᱫᱤᱥᱚᱢ ᱴᱟᱴᱟ ᱵᱟᱡᱟᱨ, ᱢᱮᱱᱫᱚ ᱯᱚᱸᱰᱮ ᱦᱮᱥᱟ ᱟᱹᱛᱩ, ᱢᱮᱱᱫᱚ ᱥᱟᱦᱤᱞ ᱵᱚᱠᱚᱧ ᱛᱮᱠᱚ ᱚᱲᱟᱜ ᱩᱛᱟᱹᱨᱤᱧ ᱥᱮᱴᱮᱨ ᱩᱛᱟᱹᱨ ᱮᱱᱟ ᱛᱟᱵᱚᱱ ᱟᱹᱰᱤ ᱫᱤᱱ ᱯᱚᱨᱮ᱾ ᱟᱹᱰᱤ ᱡᱳᱨ ᱟᱥᱟ ᱛᱟᱦᱮᱸ ᱞᱮᱱᱟ ᱥᱟᱦᱤᱞ ᱵᱚᱠᱚᱧ ᱛᱟᱠᱚ ᱚᱲᱟᱜ ᱛᱤᱥᱤᱧ ᱥᱮᱱᱚᱜᱼᱟ, ᱟᱫᱚ ᱯᱷᱟᱭᱱᱟᱞᱤ ᱯᱩᱨᱟᱹ ᱯᱩᱨᱤᱧ ᱥᱮᱴᱮᱨ ᱩᱛᱟᱹᱨ ᱮᱱᱟ᱾ ᱯᱷᱳᱱᱟᱫᱤᱧ ᱛᱟᱦᱮᱸᱫ ᱵᱚᱠᱚᱧ, ᱦᱳᱭ, ᱦᱳᱭ᱾ ᱟᱫᱚ ᱢᱮᱛᱟᱭ ᱠᱟᱹᱱᱟᱹᱧ, "ᱴᱟᱴᱟ ᱵᱟᱡᱟᱨ ᱥᱮᱫ ᱞᱟᱝ ᱥᱮᱱ ᱧᱚᱜ", ᱟᱫᱚ ᱢᱮᱱᱟ, "ᱴᱷᱤᱠ ᱜᱮᱭᱟ, ᱦᱤᱡᱩᱜ ᱢᱮ, ᱪᱮᱫᱟᱜ ᱥᱮ ᱟᱢ ᱢᱟ ᱳᱰᱤᱥᱟ ᱫᱤᱥᱚᱢ ᱠᱚᱲᱟ ᱠᱟᱱᱟᱢ, ᱵᱟᱭ ᱪᱟᱱᱥ ᱴᱟᱴᱟ ᱵᱟᱡᱟᱨ ᱠᱚᱨᱮᱢ ᱟᱫ ᱮᱢᱟᱱ ᱟᱫ ᱮᱢᱟᱱᱚᱜᱼᱟᱢ ᱮᱠᱫᱚᱢ᱾ ᱦᱳᱭ, ᱮᱱᱠᱷᱟᱱ ᱯᱩᱨᱟᱹ ᱥᱟᱡᱟᱣ ᱥᱟᱯᱲᱟᱣ ᱠᱟᱛᱮ ᱱᱟᱦᱟᱜ ᱞᱤᱧ ᱚᱰᱚᱠᱚᱜᱼᱟ᱾ ᱤᱧᱟᱹᱜ ᱜᱟᱹᱰᱤ ᱫᱚ ᱛᱟᱵᱚᱱᱤᱧ ᱵᱟᱹᱜᱤᱭᱟᱜ ᱠᱟᱱᱟ᱾ ᱤᱧᱟᱹᱜ ᱢᱟ ᱚᱰᱤ ᱜᱟᱹᱰᱤ ᱠᱟᱱᱟ ᱪᱮ, ᱮᱱᱠᱷᱟᱱ ᱱᱚᱰᱮ ᱥᱟᱦᱤᱞ ᱵᱚᱠᱚᱧ ᱛᱟᱠᱚ ᱚᱲᱟᱜ ᱨᱮᱜᱮᱧ ᱵᱟᱹᱜᱤᱭᱟᱜᱼᱟ᱾ ᱟᱨ ᱱᱚᱣᱟ ᱜᱟᱹᱰᱤ ᱛᱮ ᱱᱟᱦᱟᱜ ᱞᱤᱧ ᱥᱮᱱᱚᱜᱼᱟ᱾ ᱟᱨ ᱵᱟᱠᱷᱟᱱ ᱪᱮᱠᱤᱝ ᱠᱚ ᱯᱩᱨᱟᱹ ᱵᱚᱦᱩᱛ ᱪᱮᱠᱤᱝ᱾ ᱦᱳᱭ᱾ ᱱᱚᱣᱟ ᱴᱟᱴᱟ ᱵᱟᱡᱟᱨ ᱨᱮ ᱯᱩᱨᱟᱹ ᱪᱮᱠᱤᱝ ᱪᱟᱞᱟᱜᱼᱟ ᱥᱮ? ᱟᱢᱟᱜ ᱰᱨᱟᱭᱵᱷᱤᱝ ᱞᱟᱭᱥᱮᱱᱥ ᱠᱚ ᱡᱚᱛᱚᱣᱟᱜ ᱛᱟᱦᱮᱱ ᱨᱮᱦᱚᱸ ᱠᱚ, ᱚᱰᱤ ᱜᱟᱹᱰᱤ ᱫᱚᱠᱚ ᱧᱮᱞ ᱠᱮᱜᱼᱟ, ᱢᱟᱱᱮ ᱫᱚᱠᱚ ᱛᱤᱸᱜᱩ ᱦᱚᱪᱚ ᱢᱮᱜᱮᱭᱟ᱾ ᱟᱨ ᱪᱮᱫ ᱠᱚᱨᱮ ᱪᱚ ᱱᱟᱦᱟᱜ ᱰᱤᱯᱷᱚᱞᱴ ᱠᱚᱠᱚ ᱧᱟᱢ ᱟᱠᱟᱫ ᱠᱷᱟᱱ ᱵᱟᱠᱷᱟᱱ 500 1000 ᱠᱚ ᱯᱷᱟᱭᱤᱱ ᱢᱮᱭᱟ᱾ ᱮᱠᱫᱚᱢ, ᱮᱠᱫᱚᱢ᱾ ᱪᱚ ᱵᱟᱝ? ᱟᱫᱚ ᱱᱚᱣᱟ ᱛᱮᱜᱮ ᱱᱟᱦᱟᱜ ᱞᱤᱧ ᱥᱮᱱᱚᱜᱼᱟ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱥᱟᱦᱤᱞ ᱵᱚᱠᱚᱧ ᱛᱟᱠᱚ᱾ ᱨᱮᱸᱜᱮᱡ ᱨᱮᱸᱜᱮᱡ ᱚᱲᱟᱜ᱾ ᱚᱠᱟᱨᱮ ᱵᱚᱠᱚᱧ ᱨᱮᱸᱜᱮᱡ ᱨᱮᱸᱜᱮᱡ ᱚᱲᱟᱜ? ᱱᱚᱜᱼᱚ ᱱᱚᱝᱠᱟ ᱯᱟᱠᱟ ᱫᱚᱞᱟᱱ ᱚᱲᱟᱜ ᱛᱟᱵᱚᱱ ᱥᱟᱦᱤᱞ ᱵᱚᱠᱚᱧ ᱛᱟᱠᱚ ᱚᱲᱟᱜ ᱫᱚ᱾ ᱚᱱᱟ ᱛᱮᱜᱮ ᱯᱟᱠᱟ ᱫᱚᱞᱟᱱ ᱚᱲᱟᱜ ᱠᱷᱚᱱᱟᱜ ᱜᱮ ᱵᱟᱭ ᱚᱰᱚᱠ ᱥᱟᱱᱟᱭᱮ ᱠᱟᱱᱟ, ᱚᱱᱟ ᱛᱮᱜᱮ ᱱᱚᱝᱠᱟ ᱢᱟ ᱮᱥᱮᱞ ᱢᱟᱨᱥᱟᱞᱚᱜ ᱠᱟᱱᱟ᱾ ᱵᱟᱝ᱾ ᱟᱫᱚ ᱵᱚᱠᱚᱧ ᱴᱷᱤᱠ ᱜᱮᱭᱟ ᱛᱚᱵᱮ, ᱚᱱᱟ ᱜᱟᱹᱰᱤ ᱠᱚᱫᱚ ᱞᱟᱝ ᱥᱴᱟᱨᱴ ᱢᱮ᱾ ᱟᱨ ᱴᱟᱭᱤᱢ ᱫᱚ ᱱᱟᱦᱟᱜ ᱱᱤᱛᱚᱜ ᱫᱚ ᱥᱟᱰᱮᱭᱮᱱᱟ 4:25 ᱛᱟᱵᱚᱱ᱾ ᱟᱨ ᱱᱚᱣᱟ ᱫᱚ ᱦᱟᱸᱜ ᱛᱟᱵᱚᱱ ᱯᱚᱸᱰᱮ ᱦᱮᱥᱟᱜ ᱟᱹᱛᱩ ᱠᱟᱱᱟ᱾ ᱟᱨ ᱱᱚᱜᱼᱚ ᱱᱚᱝᱠᱟ ᱱᱟᱦᱟᱜ ᱴᱚᱞᱟ ᱠᱚᱫᱚ᱾ ᱟᱨ ᱛᱟᱵᱚᱱ ᱡᱟᱦᱟᱸ ᱡᱟᱭᱜᱟ ᱨᱮ ᱟᱹᱞᱤᱧ ᱥᱟᱢᱟᱱ ᱠᱤᱨᱤᱧ ᱵᱟᱠᱷᱨᱟ ᱥᱟᱦᱤᱞ ᱵᱚᱠᱚᱧ ᱥᱟᱞᱟᱜ ᱞᱤᱧ ᱚᱰᱚᱠ ᱟᱠᱟᱱᱟ, ᱚᱱᱟ ᱡᱟᱭᱜᱟ ᱫᱚ ᱱᱟᱦᱟᱜ ᱯᱩᱨᱟᱹᱯᱩᱨᱤ ᱯᱷᱟᱭᱱᱟᱞ ᱞᱤᱧ ᱥᱮᱴᱮᱨ ᱩᱛᱟᱹᱨ ᱮᱱᱟ᱾ ᱟᱨ ᱚᱱᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱛᱟᱵᱚᱱ ᱦᱩᱭᱩᱜ ᱠᱟᱱᱟ ᱡᱟᱢᱥᱮᱫᱽᱯᱩᱨ ᱢᱟᱱᱜᱚ ᱟᱡᱟᱫ ᱵᱚᱥᱛᱤ᱾ ᱟᱨ ᱱᱚᱣᱟ ᱫᱚᱠᱟᱱ ᱨᱮᱱᱟᱜ ᱧᱩᱛᱩᱢ ᱫᱚ ᱱᱟᱦᱟᱜ ᱛᱟᱵᱚᱱ ᱦᱩᱭᱩᱜ ᱠᱟᱱᱟ ᱥᱯᱳᱨᱴ ᱵᱟᱡᱟᱨ᱾ ᱟᱫᱚ ᱟᱯᱱᱟᱨ ᱠᱚᱲᱟ ᱦᱚᱲᱟᱜ ᱥᱟᱢᱟᱱ ᱠᱤᱨᱤᱧ ᱢᱟ ᱱᱟᱦᱟᱜ ᱛᱟᱵᱚᱱ ᱚᱱᱟ ᱥᱯᱳᱨᱴ ᱥᱟᱢᱟᱱ ᱠᱚᱜᱮ, ᱟᱨ ᱵᱟᱫ ᱵᱟᱹᱠᱤ ᱫᱚᱛᱚ ᱯᱮᱱᱴ ᱦᱚᱨᱚᱜ ᱥᱟᱢᱟᱱ ᱠᱚᱢᱟ ᱚᱱᱟ ᱠᱚᱢᱟ ᱢᱮᱱᱟᱜ ᱜᱮᱭᱟ, ᱚᱱᱟ ᱠᱚᱢᱟ ᱟᱹᱰᱤ ᱰᱷᱮᱨ ᱜᱮ ᱢᱮᱱᱟᱜᱼᱟ, ᱠᱤᱨᱤᱧ ᱦᱚᱸ ᱵᱟᱭ ᱯᱟᱲᱟᱜᱼᱟ᱾ ᱟᱫᱚ ᱱᱚᱣᱟ ᱥᱯᱳᱨᱴ ᱥᱟᱢᱟᱱ ᱠᱤᱨᱤᱧ ᱠᱷᱟᱹᱛᱤᱨ ᱜᱮ ᱱᱟᱦᱟᱜ ᱟᱹᱞᱤᱧ ᱞᱤᱧ ᱦᱮᱡ ᱟᱠᱟᱱᱟ ᱛᱟᱵᱚᱱ, ᱢᱮᱱᱫᱚ ᱱᱟᱦᱟᱜ ᱱᱚᱣᱟ ᱥᱯᱳᱨᱴ ᱵᱟᱡᱟᱨ᱾ ᱟᱨ ᱡᱟᱢᱥᱮᱫᱽᱯᱩᱨ ᱠᱷᱚᱱᱟᱜ ᱠᱤᱪᱷᱤ ᱥᱟᱺᱜᱤᱧ ᱫᱷᱟᱨᱟ ᱜᱮ ᱦᱩᱭᱩᱜᱼᱟ, ᱯᱟᱠᱟᱯᱟᱠᱤ ᱚᱱᱠᱟ ᱢᱟ ᱵᱟᱹᱧ ᱢᱮᱱ ᱫᱟᱲᱮᱭᱟᱜ ᱠᱟᱱᱟ᱾ ᱱᱩᱭ ᱫᱚᱠᱟᱱ ᱵᱟᱞᱟ ᱜᱮ ᱱᱟᱦᱟᱜ ᱠᱩᱞᱤ ᱠᱟᱛᱮ ᱱᱟᱦᱟᱜ ᱟᱡ ᱜᱮ ᱱᱟᱦᱟᱜ ᱰᱤᱴᱮᱞᱥ ᱮ ᱞᱟᱹᱭ ᱟᱵᱚᱱᱟ᱾ ᱟᱫᱚ ᱠᱚᱱᱴᱟᱠᱴ ᱱᱟᱦᱟᱜ ᱦᱩᱭ ᱟᱠᱟᱱᱟ, ᱤᱧᱟᱹᱜ ᱱᱚᱢᱵᱚᱨ ᱚᱠᱟ ᱠᱚ ᱱᱩᱠᱩ ᱵᱚᱞ ᱮᱱᱮᱡ ᱯᱞᱮᱭᱟᱨ ᱴᱷᱮᱱ ᱠᱷᱚᱱᱟᱜ ᱜᱮ ᱱᱟᱦᱟᱜ ᱧᱟᱢ ᱠᱟᱛᱮ ᱤᱧ ᱠᱚᱱᱴᱟᱠᱴ ᱠᱟᱛᱮ ᱢᱤᱛᱟᱹᱧ ᱠᱟᱱᱟ, "ᱦᱤᱡᱩᱜ ᱢᱮ ᱢᱤᱫ ᱫᱤᱱ, ᱟᱨ ᱟᱢ ᱞᱟᱹᱜᱤᱫ ᱥᱯᱮᱥᱟᱞ ᱚᱯᱷᱟᱨ ᱛᱟᱦᱮᱱᱟ᱾" ᱟᱨ ᱚᱱᱟ ᱦᱤᱥᱟᱹᱵ ᱛᱮ ᱱᱟᱦᱟᱜ ᱤᱧ ᱦᱚᱧ ᱦᱮᱡ ᱮᱱᱟ᱾ ᱟᱨ ᱢᱟᱱᱮ ᱪᱮᱫ ᱞᱮᱠᱟ, ᱯᱷᱤᱨᱤ ᱦᱚᱸ ᱯᱷᱤᱨᱤᱧ ᱛᱟᱦᱮᱱ ᱠᱟᱱ ᱜᱮᱭᱟ ᱛᱟᱵᱚᱱ, ᱢᱟᱱᱮ ᱛᱮᱦᱮᱧᱟᱜ ᱫᱤᱱ ᱢᱟᱧ ᱯᱷᱤᱨᱤ ᱜᱮᱭᱟ᱾ ᱟᱫᱚᱧ ᱢᱮᱱᱮᱫᱼᱟ ᱱᱚᱣᱟ ᱯᱷᱤᱨᱤ ᱫᱤᱱ ᱨᱮᱜᱮᱧ ᱢᱮᱱᱮᱫᱼᱟ ᱦᱤᱨᱤ ᱵᱟᱲᱟ, ᱱᱚᱣᱟ ᱥᱯᱳᱨᱴ ᱫᱚᱠᱟᱱ ᱦᱤᱨᱤ ᱵᱟᱲᱟ ᱠᱟᱛᱮᱫ ᱤᱧ ᱦᱤᱡᱩᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱦᱮᱡ ᱦᱩᱭᱱᱟ᱾ ᱟᱨ ᱱᱚᱜᱼᱚᱭ ᱛᱟᱵᱚᱱ ᱦᱟᱸᱜ ᱥᱯᱳᱨᱴ ᱵᱟᱡᱟᱨ, ᱟᱨ ᱯᱩᱨᱟᱹ ᱱᱟᱣᱟ ᱱᱟᱣᱟ ᱠᱚᱞᱮᱠᱥᱚᱱ ᱯᱷᱩᱴᱵᱚᱞ ᱮᱱᱮᱡ ᱵᱩᱴ ᱠᱚ ᱱᱟᱦᱟᱜ ᱮ ᱟᱹᱜᱩ ᱟᱠᱟᱫ ᱛᱟᱵᱚᱱ᱾ ᱟᱫᱚ ᱚᱱᱟ ᱦᱤᱥᱟᱹᱵ ᱛᱮ ᱢᱤᱛᱟᱹᱧ ᱠᱟᱱᱟ, "ᱦᱤᱡᱩᱜ ᱢᱮ, ᱟᱢ ᱵᱟᱠᱷᱨᱟ ᱚᱯᱷᱟᱨ ᱛᱟᱦᱮᱱ ᱠᱟᱱᱟ᱾" ᱟᱫᱚ ᱚᱱᱟ ᱦᱤᱥᱟᱹᱵ ᱛᱮ ᱤᱧ ᱦᱚᱸᱧ ᱥᱮᱴᱮᱨᱱᱟ, ᱛᱮᱦᱮᱧᱟᱜ ᱫᱤᱱ ᱢᱟ ᱯᱷᱤᱨᱤ ᱚᱱᱠᱟ ᱢᱟᱧ ᱛᱟᱦᱮᱱ ᱠᱟᱱ ᱜᱮᱭᱟ᱾ ᱟᱫᱚ ᱢᱤᱛᱟᱹᱧ ᱠᱟᱱᱟ, "ᱟᱢ ᱞᱟᱹᱜᱤᱫ ᱚᱯᱷᱟᱨ ᱟᱨ ᱢᱟᱱᱮ ᱜᱤᱯᱷᱴ ᱦᱚᱸᱧ ᱮᱢᱟᱢᱟ ᱱᱟᱦᱟᱜ᱾" ᱟᱫᱚ ᱱᱤᱛᱚᱜ ᱫᱚ ᱱᱟᱦᱟᱜ ᱫᱚᱠᱟᱱ ᱵᱟᱞᱟ ᱥᱟᱞᱟᱜ ᱜᱮ ᱠᱟᱹᱴᱤᱡ ᱵᱚ ᱠᱟᱛᱷᱟ ᱵᱟᱲᱟ ᱧᱚᱜᱚᱜᱼᱟ, ᱪᱮᱫ ᱞᱮᱠᱟᱭ ᱨᱮᱴ ᱟᱠᱟᱜᱼᱟ ᱟᱨ ᱪᱮᱫ ᱞᱮᱠᱟ ᱱᱟᱦᱟᱜ ᱵᱟᱭ ᱨᱮᱴ ᱟᱠᱟᱜᱼᱟ, ᱪᱮᱫ ᱞᱮᱠᱟ ᱥᱩᱵᱤᱫᱷᱟ, ᱪᱮᱫ ᱞᱮᱠᱟ ᱚᱥᱩᱵᱤᱫᱷᱟ, ᱚᱱᱟ ᱫᱚ ᱟᱡ ᱜᱮ ᱱᱟᱦᱟᱜ ᱠᱩᱞᱤ ᱠᱟᱛᱮ ᱱᱟᱦᱟᱜ ᱮ ᱵᱟᱲᱟᱭ ᱦᱚᱪᱚ ᱵᱚᱱᱟ ᱛᱟᱵᱚᱱ᱾ ᱟᱨ ᱥᱟᱦᱤᱞ ᱵᱚᱠᱚᱧ ᱦᱚᱸ ᱯᱩᱨᱟᱹ ᱱᱤᱛᱚᱜ ᱫᱚ ᱱᱟᱦᱟᱜ ᱚᱠᱟᱭ ᱪᱚᱭᱮᱥᱮᱜᱼᱟ, ᱚᱱᱟ ᱵᱟᱪᱷᱟᱣ ᱪᱮᱛᱟᱱ ᱨᱮᱜᱮ ᱱᱟᱦᱟᱜ ᱢᱮᱱᱟᱭᱟ᱾ ᱵᱚᱠᱚᱧ, ᱪᱮᱫ ᱞᱮᱠᱟ, ᱚᱠᱟᱢ ᱠᱩᱥᱤᱭᱟᱜ ᱠᱟᱱᱟ? ᱞᱟᱹᱭ ᱧᱚᱜ ᱢᱮ᱾ ᱦᱮᱸ, ᱵᱟᱪᱷᱟᱣ ᱦᱩᱭᱩᱜ ᱠᱟᱱᱟ, ᱚᱠᱟ ᱵᱚᱱ ᱠᱩᱥᱤᱭᱟᱜ ᱠᱟᱱᱟ ᱱᱟᱦᱟᱜ᱾ ᱴᱷᱤᱠ ᱜᱮᱭᱟ, ᱢᱟ᱾ ᱢᱟᱱᱮ ᱥᱩᱴᱤᱝ, ᱢᱟᱱᱮ ᱡᱟᱦᱟᱸ ᱠᱷᱚᱱᱟᱜ ᱜᱮ ᱥᱩᱴᱤᱝ ᱜᱚᱫᱟᱢ, ᱢᱟᱱᱮ ᱜᱩᱞᱤ ᱨᱮᱜᱮ ᱜᱚᱞᱚᱜ ᱢᱟ, ᱚᱱᱠᱟᱱ ᱵᱩᱴ ᱱᱟᱦᱟᱜ ᱤᱫᱤ ᱢᱮ ᱛᱟᱵᱚᱱ᱾ ᱮᱠᱫᱚᱢ ᱨᱚᱠᱮᱴ᱾ ᱦᱳᱭ, ᱦᱳᱭ, ᱦᱳᱭ᱾ ᱟᱫᱚ ᱛᱟᱵᱚᱱ ᱱᱤᱛᱚᱜ ᱫᱚ ᱱᱟᱦᱟᱜ ᱫᱚᱠᱟᱱ ᱣᱟᱞᱟ ᱜᱮ ᱱᱟᱦᱟᱜ ᱰᱟᱭᱨᱮᱠᱴ ᱠᱩᱞᱤ ᱩᱛᱟᱹᱨ ᱦᱩᱭᱩᱜᱼᱟ ᱛᱟᱵᱚᱱ᱾ तो भैया, आप थोड़ा बोल दीजिए, और इधर दुकान में कैसा डिस्काउंट, मतलब कैसा सुविधा मिलता है स्पोर्ट के लिए, थोड़ा आप बता दीजिए। ब्रांड वाले शूज़ देखिए भाई, जो रेट चल रहा है अभी मार्केट में 3500 या 4000 से आसपास चलता है। हम जो है आपके साधु मरांडी भाई जो आए हुए हैं हमारे पास, तो इनके आने की वजह से हम स्पेशल ऑफर दे रहे हैं कि जो भी आप आएंगे तो नाइकी का बूट्स जो आपका 3.5-4 हज़ार में आपको लेना पड़ता था, वो आपको 3000 के आसपास के रेंज में अब मिल जाएगा। और जो बूट्स 3000 के रेंज में मिलता था, वो आपको 3000 से कम में अब मेरे पास मिल जाएगा। और कलेक्शन आप देख सकते हैं, सब साइज़ अवेलेबल है और स्टॉक पूरा अवेलेबल है, बहुत सारे मॉडल्स अवेलेबल है, तो आपको कहीं जाने की ज़रूरत नहीं पड़ेगा। तो जिसे भी लेना हो, वो ऑनलाइन अगर ऑर्डर करना चाहते हैं तो उनका घर में डिलीवरी हो जाएगा सीओडी के साथ। और जो आ सकते हैं, वो आके आप देख सकते हैं कलेक्शन यहाँ के। हर तरह का आपका रबर सोल चाहिए, बूट चाहिए, न्यू ओल्ड हर वर्जन आपको अवेलेबल है हमारे पास, ठीक है। बहुत सारा कलेक्शन, एडिडास, नाइक, सबका आपका क्वालिटी देख सकते हैं। और आप पूछ लीजिए कि साधु दा से भी कि क्वालिटी जो है बिल्कुल A1 quality है। आपको कोई देखिए हल्का क्वालिटी नहीं दिया जा रहा है, क्वालिटी बहुत ही अच्छा क्वालिटी का जो होता है, बेस्ट क्वालिटी का वो मिलेगा, रेट भी बिल्कुल जेन्युइन मिलेगा। तो जो आ सकते हैं वो लोग कॉल करके एड्रेस पूछ सकते हैं, कोई दिक्कत नहीं है। और जो नहीं आ सकते हैं वो लोग भाई सीओडी में मंगा सकते हैं। A few moments later. ᱟᱨ ᱱᱤᱛᱚᱜ ᱫᱚ ᱱᱟᱦᱟᱜ ᱞᱤᱧ ᱥᱮᱴᱮᱨ ᱮᱱᱟ ᱛᱟᱵᱚᱱ ᱵᱚᱠᱚᱧ ᱥᱟᱞᱟᱜ ᱡᱩᱰᱤᱭᱳ ᱥᱳᱨᱩᱢ ᱱᱟᱦᱟᱜ ᱛᱟᱵᱚᱱ᱾ ᱟᱨ ᱧᱮᱞᱟᱞᱤᱧ ᱪᱮᱫ ᱞᱮᱠᱟ ᱵᱮᱥ ᱵᱮᱥᱟᱜ ᱥᱟᱢᱟᱱ ᱠᱚ, ᱪᱮᱫ ᱞᱮᱠᱟ ᱠᱩᱥᱤᱭᱟᱜ ᱞᱮᱠᱟᱱᱟᱜ ᱞᱤᱧ ᱧᱟᱢ ᱠᱷᱟᱱ ᱞᱤᱧ ᱠᱤᱨᱤᱧ ᱧᱚᱜᱟᱞᱤᱧ ᱢᱮᱱᱮᱫᱼᱟ᱾ ᱟᱫᱚ ᱱᱚᱛᱮ ᱴᱟᱴᱟ ᱵᱟᱡᱟᱨ ᱞᱤᱧ ᱦᱮᱡ ᱟᱠᱟᱱ ᱛᱮ ᱠᱟᱹᱴᱤᱡ ᱱᱚᱣᱟ ᱠᱚᱨᱮ ᱦᱚᱸ ᱵᱟᱢ ᱵᱚᱞᱚᱱ ᱠᱷᱟᱱ ᱢᱟᱱᱮ ᱵᱮᱥ ᱵᱟᱭ ᱵᱩᱡᱷᱟᱹᱜ ᱠᱟᱱᱟ, ᱵᱟ ᱵᱚᱠᱚᱧ? ᱦᱳᱭ, ᱦᱳᱭ, ᱮᱠᱫᱚᱢ᱾ ᱦᱳᱭ᱾ ᱵᱚᱠᱚᱧ ᱢᱟ ᱚᱠᱟ ᱠᱚᱢ ᱪᱚᱭᱮᱥᱟᱜ ᱠᱟᱱᱟ? ᱫᱮᱞᱟ ᱧᱮᱞ ᱞᱮᱜᱮ᱾ ᱟᱞᱟᱝ ᱫᱚ ᱠᱚᱢ ᱫᱷᱟᱨᱟ ᱜᱮᱞᱟᱝ ᱤᱫᱤᱭᱟ, 199᱾ ᱱᱚᱜᱼᱚᱭ ᱱᱚᱝᱠᱟ ᱠᱚᱢ ᱠᱚᱢ ᱫᱷᱟᱨᱟ ᱜᱮ᱾ ᱡᱟᱹᱥᱛᱤ ᱫᱟᱢᱟᱜ ᱫᱚ ᱯᱩᱭᱥᱟᱹ ᱛᱟᱞᱟᱝ ᱵᱟᱹᱪᱩᱜ ᱫᱚ᱾ ᱵᱟᱹᱞᱤᱧ ᱤᱫᱤ ᱨᱮᱦᱚᱸ ᱱᱟᱜ, ᱵᱚᱞᱚ ᱨᱮᱦᱚᱸ ᱞᱤᱧ ᱵᱚᱞᱚ ᱱᱟᱹᱣᱟᱹᱧ ᱧᱚᱜᱚᱜ ᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱛᱟᱵᱚᱱ ᱟᱨᱚ ᱞᱤᱧ ᱥᱮᱴᱮᱨ ᱟᱠᱟᱱᱟ ᱱᱚᱣᱟ ᱴᱟᱴᱟ ᱵᱟᱡᱟᱨ ᱨᱮᱱᱟᱜ ᱟᱹᱰᱤ ᱢᱟᱨᱟᱝ ᱢᱚᱞ, ᱢᱮᱱᱫᱚ PM ᱢᱚᱞ ᱛᱟᱵᱚᱱ᱾ ᱟᱨ ᱱᱤᱛᱚᱜ ᱫᱚ ᱦᱟᱸᱜ ᱞᱤᱧ ᱵᱚᱞᱚᱱ ᱠᱟᱱᱟ᱾ ᱮᱱᱟᱝ ᱫᱚ ᱡᱩᱰᱤᱭᱳ ᱢᱚᱞ ᱞᱤᱧ ᱵᱚᱞᱚ ᱞᱮᱱᱟ ᱛᱟᱦᱮᱸᱫ, ᱚᱸᱰᱮ ᱫᱚ ᱪᱮᱫ ᱦᱚᱸ ᱵᱟᱹᱞᱤᱧ ᱠᱤᱨᱤᱧ ᱞᱮᱫᱟ, ᱠᱷᱟᱹᱞᱤ ᱴᱟᱭᱤᱢ ᱯᱟᱥ᱾ ᱱᱤᱛᱚᱜ ᱫᱚ ᱱᱚᱣᱟ PM ᱢᱚᱞ ᱠᱚᱨᱮ᱾ ᱟᱨ ᱵᱚᱞᱚ ᱠᱟᱛᱮᱫ ᱜᱮᱞᱤᱧ ᱚᱰᱚᱠᱚᱜᱼᱟ, ᱮᱥᱤ ᱦᱟᱣᱟ ᱠᱚᱞᱤᱧ ᱡᱚᱢ ᱵᱟᱲᱟ ᱧᱚᱜᱼᱟ᱾ ᱟᱨ ᱤᱱᱟᱹᱜᱮ ᱠᱟᱹᱢᱤ, ᱟᱨ ᱪᱮᱫ ᱮᱢ ᱠᱟᱹᱢᱤᱭᱟ? ᱡᱩᱫᱤ ᱜᱮᱞᱤᱧ ᱧᱮᱞ ᱠᱷᱟᱱ ᱯᱚᱭᱥᱟ ᱴᱟᱠᱟ ᱠᱚᱢᱟ ᱵᱟᱹᱪᱩᱜᱼᱟ, ᱠᱚᱢ ᱫᱷᱟᱨᱟ ᱞᱤᱧ ᱧᱟᱢ ᱠᱷᱟᱱ ᱠᱩᱥᱤᱭᱟᱜ ᱞᱮᱠᱟᱱᱟᱜ ᱞᱤᱧ ᱠᱤᱨᱤᱧᱟ᱾ ᱵᱟᱵᱟ, ᱵᱮᱴᱨᱤ ᱫᱚ ᱛᱤᱧ 5% ᱮᱱᱟ ᱛᱤᱧ ᱟᱫᱚ᱾ ᱟᱨ ᱛᱟᱵᱚᱱ ᱱᱚᱜᱼᱚᱭ ᱱᱚᱝᱠᱟ ᱳᱯᱤ ᱢᱟᱨᱴ ᱵᱚᱞᱚ ᱠᱟᱛᱮ ᱛᱮᱦᱮᱧ ᱫᱚ ᱯᱩᱨᱟᱹ ᱯᱷᱟᱸᱠᱟ ᱯᱷᱟᱸᱠᱟ ᱫᱷᱟᱨᱟ ᱜᱮ ᱵᱩᱡᱷᱟᱹᱜ ᱠᱟᱱᱟ, ᱩᱱᱟᱹᱜ ᱵᱷᱤᱲ ᱵᱟᱹᱪᱩᱜᱼᱟ ᱛᱮᱦᱮᱧ ᱫᱚ ᱳᱯᱤ ᱢᱟᱨᱴ ᱨᱮᱫᱚ᱾ ᱟᱫᱚ ᱪᱮᱛᱟᱱ ᱥᱮᱫ ᱜᱮ ᱱᱟᱦᱟᱜ ᱞᱤᱧ ᱨᱟᱠᱟᱵᱼᱟ ᱱᱤᱛᱚᱜ ᱫᱚ ᱱᱟᱦᱟᱜ᱾ ᱟᱨ ᱥᱟᱢᱟᱱ ᱠᱚᱢᱟ ᱚᱱᱠᱟ ᱠᱤᱨᱤᱧ ᱵᱟᱲᱟ ᱨᱮᱱᱟᱜ ᱢᱟ ᱵᱟᱹᱪᱩᱜᱼᱟ, ᱠᱷᱟᱹᱞᱤ ᱫᱟᱬᱟ ᱵᱟᱲᱟ ᱜᱮ ᱟᱹᱞᱤᱧ ᱢᱟ᱾ ᱵᱚᱠᱚᱧ, ᱪᱮᱫ ᱯᱷᱤᱞᱢ ᱠᱚ ᱪᱟᱹᱞᱩ ᱟᱠᱟᱱᱟ? ᱯᱷᱤᱞᱢ ᱠᱚᱞᱟᱝ ᱧᱮᱞ ᱧᱚᱜᱟ ᱪᱮ? ᱚᱱᱟ ᱛᱷᱤᱭᱮᱴᱟᱨ ᱠᱚ ᱪᱮ ᱪᱮᱫ ᱠᱚ? ᱱᱤᱛᱚᱜ ᱢᱟ ᱴᱨᱮᱱᱰ ᱨᱮᱢᱟ ᱪᱮᱫ ᱥᱟᱱᱟᱢ ᱛᱮᱨᱤ ᱠᱟᱥᱟᱢ ᱥᱮ ᱪᱮᱫ ᱠᱟᱱᱟ? ᱥᱟᱱᱟᱢ ᱛᱮᱨᱤ ᱠᱟᱥᱟᱢ, ᱚᱱᱟ ᱫᱚᱞᱟᱝ ᱨᱟᱜ ᱩᱛᱟᱹᱨᱟ ᱪᱮ ᱟᱞᱟᱝ ᱫᱚ? ᱚᱱᱟ ᱨᱟᱜ ᱥᱤᱱ ᱫᱚ ᱵᱟᱞᱟᱝ ᱧᱮᱞᱟ ᱟᱞᱟᱝ ᱫᱚ᱾ ᱦᱳᱭ, ᱦᱳᱭ᱾ A few moments later. ᱟᱨ ᱛᱟᱵᱚᱱ ᱱᱤᱛᱚᱜ ᱫᱚ ᱱᱟᱦᱟᱜ ᱥᱟᱦᱤᱞ ᱵᱚᱠᱚᱧ ᱛᱟᱠᱚ ᱚᱲᱟᱜ ᱥᱮᱴᱮᱨ ᱦᱩᱭᱱᱟ᱾ ᱧᱤᱫᱟᱹ ᱴᱟᱭᱤᱢ ᱥᱟᱰᱮᱭᱮᱱᱟ, 9ᱴᱟ ᱩᱛᱟᱹᱨ ᱥᱟᱰᱮᱭᱮᱱᱟ ᱛᱟᱵᱚᱱ᱾ ᱟᱨ ᱱᱤᱛᱚᱜ ᱫᱚ ᱱᱟᱦᱟᱜ ᱫᱟᱠᱟ ᱞᱤᱧ ᱡᱚᱢ ᱵᱟᱲᱟ ᱧᱚᱜᱟ᱾ ᱟᱨ ᱱᱚᱜᱼᱚᱭ ᱛᱟᱵᱚᱱ ᱦᱟᱸᱜ ᱟᱭᱴᱮᱢ ᱠᱚ ᱟᱹᱰᱤ ᱰᱷᱮᱨ ᱠᱚ ᱟᱭᱴᱮᱢ ᱟᱠᱟᱫᱼᱟ, ᱥᱤᱢ ᱡᱤᱞ ᱠᱚ, ᱫᱟᱹᱞ ᱠᱚ, ᱟᱨ ᱱᱚᱣᱟ ᱫᱚ ᱱᱟᱦᱟᱜ ᱤᱭᱟᱹ ᱠᱟᱱᱟ, ᱪᱮᱫ ᱠᱟᱱᱟ ᱵᱚᱠᱚᱧ? ᱯᱟᱱᱤᱨ᱾ ᱯᱚᱱᱤᱨ ᱠᱟᱱᱟ ᱱᱟᱦᱟᱜ᱾ ᱟᱫᱚ ᱟᱹᱰᱤ ᱫᱤᱱ ᱯᱚᱨᱮ ᱵᱚᱠᱚᱧ ᱛᱟᱠᱚ ᱚᱲᱟᱜ ᱤᱧ ᱦᱤᱡᱩᱜ ᱠᱟᱱ ᱛᱟᱦᱮᱱᱟ, ᱢᱟᱹᱱ ᱵᱮᱵᱷᱟᱨ ᱮᱢ ᱪᱟᱞᱟᱹᱧ ᱠᱟᱱᱟ᱾ ᱟᱫᱚ ᱢᱤᱛᱟᱹᱧ ᱠᱟᱱᱟ, "ᱫᱟᱠᱟ ᱠᱚ ᱡᱚᱢ ᱠᱟᱛᱮᱫ ᱜᱮ ᱨᱩᱣᱟᱹᱲ ᱢᱮ᱾" ᱟᱫᱚ ᱚᱱᱟ ᱦᱤᱥᱟᱹᱵ ᱛᱮ ᱤᱧ ᱦᱚᱧ ᱢᱮᱱᱮᱫᱼᱟ, ᱦᱟᱯᱮ ᱦᱮᱡ ᱟᱠᱟᱱᱟᱹᱧ ᱩᱱᱟᱹᱜ ᱫᱤᱱ ᱯᱚᱨᱮ, ᱮᱱᱠᱷᱟᱱ ᱫᱟᱠᱟ ᱠᱚ ᱡᱚᱢ ᱵᱟᱲᱟ ᱠᱟᱛᱮᱫ ᱜᱮ ᱨᱩᱣᱟᱹᱲ ᱦᱩᱭᱩᱜᱼᱟ᱾ ᱟᱨ ᱵᱟᱡᱟᱨ ᱢᱟ ᱱᱟᱦᱟᱜ ᱚᱱᱮ ᱚᱱᱠᱟ ᱞᱤᱧ ᱫᱟᱬᱟ ᱠᱮᱜᱼᱟ᱾ ᱟᱫᱚ ᱱᱟᱦᱟᱜ ᱱᱤᱛᱚᱜ ᱫᱟᱠᱟ ᱠᱚ ᱡᱚᱢ ᱵᱟᱲᱟ ᱠᱟᱛᱮᱫ ᱵᱤᱫᱟᱹᱭ ᱠᱟᱹᱧᱟ᱾ ᱮᱠᱪᱩᱭᱮᱞᱤ ᱫᱚ ᱦᱩᱱᱟᱹᱝ ᱵᱟᱥᱟᱜ ᱢᱤᱛᱟᱹᱧ ᱠᱟᱱ ᱜᱮᱫᱚ, ᱟᱫᱚ ᱤᱧ ᱠᱟᱹᱴᱷᱤᱧ ᱟᱹᱜᱩ ᱟᱠᱟᱫᱼᱟ ᱟᱨ ᱦᱟᱛᱟ ᱨᱮᱱᱟᱜ, ᱮᱱᱠᱷᱟᱱ ᱜᱚᱨᱟ ᱟᱨ ᱨᱚᱧᱡᱤᱛ ᱵᱚᱠᱚᱧ ᱱᱟᱦᱟᱜ ᱠᱤᱱ ᱦᱤᱡᱩᱜ ᱠᱟᱱᱟ ᱨᱟᱸᱪᱤ ᱠᱷᱚᱱᱟᱜ, ᱮᱱᱠᱷᱟᱱ ᱩᱱᱠᱤᱱ ᱱᱟᱦᱟᱜ ᱠᱤᱱ ᱟᱣᱟ ᱴᱟᱯᱟᱜᱼᱟ, ᱤᱧ ᱠᱟᱹᱴᱷᱤ ᱱᱚᱰᱮᱧ ᱟᱹᱜᱩ ᱟᱠᱟᱫᱼᱟ ᱪᱮ, ᱮᱱᱠᱷᱟᱱ ᱥᱮᱱᱚᱜ ᱯᱟᱲᱟᱣᱟᱹᱧ ᱠᱟᱱ ᱜᱮᱭᱟ᱾ ᱟᱫᱚ ᱚᱱᱟᱜᱤᱧ ᱦᱮᱡ ᱮᱱᱟ, ᱠᱩᱥᱤ ᱵᱩᱡᱷᱟᱹᱣ ᱠᱮᱫ ᱟᱹᱧ, ᱢᱟᱹᱱ ᱵᱮᱵᱷᱟᱨ ᱮᱢ ᱪᱟᱞᱟᱜ ᱫᱤᱧᱟ, ᱚᱱᱟᱜᱮ ᱠᱩᱥᱤ ᱢᱟ ᱵᱩᱡᱷᱟᱹᱜᱼᱟ, ᱟᱨ ᱚᱱᱟ ᱠᱷᱚᱱᱟᱜ ᱡᱟᱹᱥᱛᱤ ᱠᱩᱥᱤ ᱢᱟ ᱟᱨ ᱪᱮᱫ ᱪᱚ ᱵᱟᱝ? ᱦᱳᱭ, ᱟᱫᱚ ᱵᱟᱥᱟᱜᱚᱜ ᱠᱷᱟᱱ ᱟᱨᱦᱚᱸ ᱵᱮᱥ ᱥᱩᱱᱩᱢ ᱵᱩᱡᱷᱟᱹᱜᱼᱟ᱾ ᱦᱳᱭ, ᱟᱫᱚ ᱚᱱᱮ ᱚᱱᱠᱟ ᱯᱚᱨᱤᱥᱛᱷᱤᱛᱤ ᱩᱱᱠᱤᱱ ᱦᱚᱸ᱾ ᱦᱳᱭ, ᱟᱫᱚ ᱠᱩᱥᱤᱧ ᱵᱩᱡᱷᱟᱹᱣ ᱠᱮᱜᱼᱟ, ᱦᱳᱭ᱾ ᱟᱫᱚ ᱱᱟᱦᱟᱜ ᱢᱮᱱᱟᱜ ᱜᱮᱭᱟ᱾ ᱦᱳᱭ, ᱟᱨᱚ ᱱᱟᱜ ᱱᱚᱝᱠᱟ ᱦᱮᱡ ᱵᱟᱲᱟᱜ ᱢᱮ᱾ ᱦᱳᱭ, ᱦᱮᱡ ᱵᱟᱲᱟ, ᱦᱤᱨᱤ ᱵᱟᱲᱟ, ᱚᱲᱟᱜ ᱠᱚ ᱧᱮᱞ ᱠᱮᱜᱼᱟ᱾ ᱧᱮᱞ ᱠᱮᱜᱼᱟᱢ ᱪᱮ? ᱦᱳᱭ, ᱱᱤᱛᱚᱜ ᱱᱚᱜᱼᱚ ᱱᱚᱝᱠᱟ ᱨᱟᱹᱯᱩᱫ ᱨᱟᱹᱯᱩᱫ ᱚᱲᱟᱜ ᱠᱚ ᱟᱵᱚᱣᱟᱜ ᱫᱚ᱾ ᱵᱟᱝ, ᱵᱚᱠᱚᱧ, ᱯᱟᱠᱟ ᱫᱟᱞᱟᱱ ᱚᱲᱟᱜ ᱠᱟᱱᱟ, ᱛᱤᱱᱟᱹᱜ ᱪᱮᱨᱦᱟ᱾ ᱢᱟᱱᱮ ᱨᱮᱭᱟᱲ ᱦᱟᱣᱟ ᱜᱮ ᱥᱤᱛᱩᱝ ᱫᱤᱱ ᱫᱚ, ᱟᱨ ᱥᱤᱛᱩᱝ ᱫᱤᱱ, ᱢᱟᱱᱮ ᱨᱟᱵᱟᱝ ᱫᱤᱱ ᱫᱚ ᱩᱨᱜᱩᱢ ᱦᱟᱣᱟ᱾ ᱟᱪᱪᱷᱟ᱾ ᱩᱱᱟᱹᱜ ᱪᱮᱨᱦᱟ ᱯᱮ ᱯᱟᱠᱟ ᱵᱤᱞᱰᱤᱝ ᱚᱲᱟᱜ ᱟᱠᱟᱫ ᱥᱮ ᱵᱟᱝ? ᱟᱨ ᱱᱚᱜᱼᱚᱭ ᱱᱚᱝᱠᱟᱱᱟᱜ, ᱟᱨ ᱟᱞᱮ ᱥᱮᱫ ᱮᱢ ᱥᱮᱱᱚᱜ ᱠᱷᱟᱱ ᱢᱟ ᱱᱤᱦᱟᱹᱛ ᱜᱮ ᱤᱧ ᱢᱟ ᱥᱮᱱᱚᱜᱼᱟ, ᱢᱟᱱᱮ ᱟᱞᱮ ᱚᱲᱟᱜ ᱫᱚ ᱠᱚᱪᱟ ᱨᱤᱱᱤᱡ ᱥᱤᱢ ᱥᱟᱺᱰᱤ ᱜᱤᱧ ᱛᱷᱟᱯᱟ ᱜᱚᱡ ᱜᱮᱭᱟ᱾ ᱱᱤᱦᱟᱹᱛ ᱴᱷᱟᱹᱣᱠᱟᱹ ᱜᱮᱭᱟ᱾ ᱴᱷᱤᱠ ᱜᱮᱭᱟ ᱵᱚᱠᱚᱧ, ᱟᱫᱚ ᱡᱚᱢ ᱞᱟᱝ ᱮᱦᱚᱵ ᱩᱛᱟᱹᱨ ᱞᱮᱜᱮ᱾ ᱴᱷᱤᱠ ᱜᱮᱭᱟ, ᱞᱟᱝ ᱮᱦᱚᱵᱟ, ᱨᱮᱸᱜᱮᱡ ᱠᱟᱱᱟ᱾ ᱦᱳᱭ᱾ ᱟᱨ ᱡᱚᱢ ᱧᱩ ᱵᱟᱲᱟ ᱠᱚᱢᱟ ᱱᱟᱦᱟᱜ ᱯᱩᱨᱟᱹᱯᱩᱨᱤ ᱠᱚᱢᱯᱞᱤᱴ ᱦᱩᱭᱱᱟ ᱛᱟᱵᱚᱱ᱾ ᱟᱨ ᱱᱤᱛᱚᱜ ᱫᱚ ᱱᱟᱦᱟᱜ ᱵᱚᱠᱚᱧ ᱛᱟᱠᱚ ᱚᱲᱟᱜ ᱠᱷᱚᱱᱟᱜ ᱫᱚ ᱱᱟᱦᱟᱜ ᱵᱤᱫᱟᱹᱭ ᱦᱟᱛᱟᱣ ᱦᱩᱭᱩᱜᱼᱟ᱾ ᱟᱫᱚ ᱟᱹᱰᱤ ᱠᱩᱥᱤᱧ ᱵᱩᱡᱷᱟᱹᱣ ᱠᱮᱜᱼᱟ, ᱟᱹᱰᱤ ᱫᱤᱱ ᱯᱚᱨᱮ ᱦᱮᱡ ᱠᱟᱛᱮᱫ ᱟᱹᱰᱤ ᱪᱮᱨᱦᱟ ᱢᱟᱹᱱ ᱵᱮᱵᱚᱦᱟᱨ ᱠᱚ ᱮᱢᱟᱫᱤᱧᱟ ᱟᱨ ᱡᱚᱢ ᱧᱩ ᱠᱚ, ᱠᱚᱪᱟ ᱨᱤᱱᱤᱡ ᱥᱤᱢ ᱥᱟᱺᱰᱤ ᱠᱚ ᱜᱚᱡ ᱜᱚᱫ ᱟᱹᱫᱤᱧᱟ ᱵᱟᱵᱟ ᱠᱚ᱾ ᱟᱫᱚ ᱱᱚᱛᱮ ᱨᱮᱫᱚ ᱱᱟᱦᱟᱜ ᱢᱮᱱᱟᱜ ᱠᱚᱣᱟ ᱥᱟᱦᱤᱞ ᱵᱚᱠᱚᱧ ᱛᱮᱠᱚ ᱨᱮᱱ ᱱᱟᱦᱟᱜ ᱯᱷᱮᱢᱮᱞᱤ, ᱢᱟᱱᱮ ᱟᱭᱳ ᱛᱮᱠᱚ ᱱᱟᱦᱟᱜ, ᱟᱨ ᱮᱱᱛᱮ ᱨᱮᱫᱚ ᱵᱟᱵᱟ᱾ ᱟᱨ ᱱᱩᱭ ᱫᱚ ᱱᱟᱦᱟᱜ ᱟᱭᱳ ᱠᱟᱱᱟᱭ᱾ ᱟᱨ ᱱᱩᱭ ᱫᱚ ᱱᱟᱦᱟᱜ ᱥᱟᱦᱤᱞ ᱵᱚᱠᱚᱧ ᱠᱷᱚᱱᱟᱜ ᱱᱟᱦᱟᱜ ᱦᱩᱰᱤᱧ ᱵᱤᱴᱤ᱾ ᱟᱨ ᱱᱩᱭ ᱡᱚᱛᱚ ᱠᱷᱚᱱᱟᱜ ᱦᱩᱰᱤᱧ ᱵᱤᱴᱤ ᱠᱟᱱᱟᱭ ᱱᱩᱭ ᱫᱚ᱾ ᱟᱨ ᱱᱩᱭ ᱫᱚ ᱱᱟᱦᱟᱜ ᱵᱟᱵᱟ ᱠᱟᱱᱟᱭ᱾ ᱟᱨ ᱥᱟᱦᱤᱞ ᱵᱚᱠᱚᱧ ᱛᱟᱠᱚ ᱚᱲᱟᱜ ᱨᱮᱫᱚ ᱱᱟᱦᱟᱜ ᱮᱠ, ᱫᱩᱭ, ᱛᱤᱱ, ᱪᱟᱨ, ᱯᱟᱸᱪ ᱡᱚᱱ ᱜᱮᱭᱟ ᱱᱟᱦᱟᱜ ᱠᱚ ᱯᱷᱮᱢᱮᱞᱤ ᱫᱚ ᱛᱟᱵᱚᱱ᱾ ᱟᱨ ᱱᱩᱭ ᱫᱚ ᱱᱟᱦᱟᱜ ᱵᱟᱵᱟ ᱠᱟᱱᱟᱭ, ᱟᱹᱰᱤ ᱠᱚᱲᱟ ᱜᱮᱭᱟᱭ᱾ ᱦᱳᱭ, ᱢᱟ ᱡᱚᱛᱚ ᱦᱚᱲ ᱢᱟᱱᱮ ᱦᱮᱡ ᱟᱠᱟᱱᱟ, ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱟᱨ ᱱᱚᱝᱠᱟ ᱜᱮ ᱥᱚᱢᱚᱭ ᱠᱚᱢ ᱧᱟᱢ ᱠᱷᱟᱡ ᱫᱚ ᱢᱟᱱᱮ ᱵᱚᱞᱚ ᱛᱚᱨᱟᱜ ᱢᱮ᱾ ᱦᱳᱭ, ᱦᱳᱭ, ᱦᱳᱭ᱾ ᱦᱮᱸ ᱪᱮ? ᱦᱳᱭ, ᱦᱳᱭ᱾ ᱟᱨ ᱱᱟᱦᱟᱜ ᱦᱳᱭ, ᱟᱫᱚ ᱴᱷᱤᱠ ᱜᱮᱭᱟ, ᱟᱫᱚ ᱵᱟᱥᱟᱜ ᱢᱟᱯᱮ ᱢᱮᱱᱮᱫ ᱜᱮᱭᱟ, ᱟᱫᱚ ᱤᱧ ᱦᱚᱸ ᱜᱚᱨᱟᱫᱟ ᱟᱨ ᱨᱚᱧᱡᱤᱛ ᱵᱚᱠᱚᱧ ᱦᱟᱸᱰᱮ ᱠᱟᱹᱴᱷᱤᱧ ᱟᱹᱜᱩ ᱟᱠᱟᱫᱼᱟ ᱦᱟᱛᱟᱣ ᱨᱮᱱᱟᱜ, ᱚᱱᱟᱛᱮ ᱱᱟᱦᱟᱜ ᱵᱟᱹᱧ ᱵᱟᱥᱟ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ᱾ ᱟᱫᱚ ᱴᱷᱤᱠ ᱜᱮᱭᱟ, ᱢᱟ ᱵᱤᱫᱟᱹᱭ ᱦᱟᱛᱟᱣ ᱦᱩᱭᱩᱜᱼᱟ ᱛᱚᱵᱮ᱾ ᱟᱫᱚ ᱟᱹᱰᱤ ᱠᱩᱥᱤ, ᱟᱨᱦᱚᱸ ᱱᱚᱝᱠᱟ ᱜᱮ ᱱᱟᱦᱟᱜ ᱦᱮᱡ ᱦᱩᱭᱩᱜᱼᱟ᱾ ᱱᱮᱣᱛᱟ ᱜᱤᱨᱟᱹ, ᱱᱮᱣᱛᱟ ᱠᱚ ᱱᱟᱦᱟᱜ ᱵᱟᱦᱟ ᱠᱚᱨᱮ ᱯᱮ ᱢᱮᱱᱮᱫ ᱫᱚ᱾ ᱵᱟᱦᱟ ᱱᱟᱦᱟᱜ ᱵᱟᱨᱭᱟ ᱦᱩᱭᱩᱜᱼᱟ ᱱᱚᱰᱮ ᱱᱟᱦᱟᱜ, ᱟᱞᱮ ᱱᱚᱰᱮ ᱦᱚᱸ ᱦᱩᱭᱩᱜᱼᱟ ᱱᱟᱦᱟᱜ᱾ ᱟᱫᱚ ᱚᱱᱟ ᱰᱮᱴ ᱫᱚ ᱟᱹᱣᱨᱤ ᱠᱚ ᱤᱭᱟᱹᱭᱟ ᱱᱟᱦᱟᱜ, ᱦᱳᱭ, ᱦᱳᱭ᱾ ᱛᱟᱹᱨᱤᱠᱷ ᱫᱚ ᱱᱟᱦᱟᱜ᱾ ᱦᱳᱭ᱾ ᱟᱫᱚ ᱱᱟᱦᱟᱜ ᱚᱱᱮ ᱠᱷᱚᱵᱚᱨ ᱟᱢᱟ ᱱᱟᱦᱟᱜ᱾ ᱦᱳᱭ, ᱴᱷᱤᱠ ᱜᱮᱭᱟ, ᱦᱳᱭ᱾ ᱥᱚᱢᱚᱭ ᱠᱚ ᱱᱟᱦᱟᱜ ᱧᱟᱢ ᱠᱷᱟᱱ ᱱᱟᱦᱟᱜ ᱦᱮᱡ ᱥᱮᱴᱮᱨ ᱦᱩᱭᱩᱜᱼᱟ ᱱᱤᱦᱟᱹᱛᱤ ᱜᱮ᱾ ᱟᱫᱚ ᱢᱟ ᱛᱚᱵᱮ ᱵᱤᱫᱟᱹᱭ ᱦᱟᱛᱟᱣ ᱦᱩᱭᱩᱜ ᱠᱟᱱᱟ᱾ ᱴᱷᱤᱠ ᱜᱮᱭᱟ᱾ ᱦᱳᱭ, ᱴᱷᱤᱠ᱾ ᱦᱮᱸ, ᱦᱮᱸ, ᱦᱮᱸ᱾ The next day. ᱟᱨ ᱛᱟᱵᱚᱱ ᱛᱮᱦᱮᱧ ᱫᱚ ᱱᱟᱦᱟᱜ 13 ᱛᱟᱹᱨᱤᱠᱷ ᱠᱟᱱᱟ, ᱢᱮᱱᱫᱚ ᱱᱟᱦᱟᱜ ᱜᱩᱨᱩᱵᱟᱨ, ᱟᱨ ᱱᱤᱛᱚᱜ ᱢᱤᱱᱟᱹᱧᱟ ᱛᱟᱵᱚᱱ ᱠᱤᱝᱯᱷᱤᱥᱚᱨ ᱦᱟᱛᱟ ᱰᱟᱨᱟ ᱨᱮᱜᱮ᱾ ᱟᱨ ᱛᱮᱦᱮᱧ ᱫᱚ ᱱᱟᱦᱟᱜ ᱯᱩᱨᱟᱹᱯᱩᱨᱤ ᱯᱷᱟᱭᱱᱟᱞᱤ ᱚᱲᱟᱜ ᱫᱚ ᱱᱟᱦᱟᱜ ᱤᱧ ᱩᱴᱷᱟᱹᱣ ᱩᱛᱟᱹᱨᱚᱜ ᱠᱟᱱᱟ ᱛᱟᱵᱚᱱ᱾ ᱴᱟᱭᱤᱢ ᱫᱚ ᱱᱟᱦᱟᱜ ᱥᱟᱰᱮᱭᱮᱱᱟ ᱱᱤᱛᱚᱜ ᱢᱟᱱᱮ 1 ᱵᱟᱡᱮ ᱱᱟᱦᱟᱜ᱾ ᱟᱫᱚ ᱱᱤᱛᱚᱜ ᱫᱚ ᱢᱚᱜᱽᱞᱟ ᱫᱟ ᱢᱮᱱᱟᱭᱟ, ᱟᱨ ᱤᱧ ᱦᱚᱸ ᱯᱩᱨᱟᱹ ᱵᱮᱰᱤᱝ ᱵᱚᱥᱛᱨᱚ ᱠᱚᱧ ᱯᱮᱠ ᱠᱮᱜᱼᱟ᱾ ᱟᱨ ᱨᱚᱧᱡᱤᱛ ᱵᱚᱠᱚᱧ ᱫᱚ ᱚᱲᱟᱜ ᱮ ᱩᱴᱷᱟᱹᱣ ᱡᱤᱛᱟᱹᱣ ᱜᱚᱫ ᱮᱱᱟ᱾ ᱦᱟᱱᱮ ᱤᱭᱟᱹ ᱱᱟᱦᱟᱜ ᱵᱟᱹᱦᱩᱱ ᱠᱚᱲᱟ ᱠᱟᱱᱟᱭ ᱪᱮ ᱨᱚᱧᱡᱤᱛ ᱵᱚᱠᱚᱧ ᱦᱚᱸ, ᱮᱱᱠᱷᱟᱱ ᱫᱚ ᱱᱟᱦᱟᱜ ᱛᱮᱦᱮᱧ ᱢᱟ ᱟᱠᱚ ᱟᱹᱛᱩ ᱨᱮ ᱥᱯᱳᱨᱴ ᱪᱮ, ᱟᱫᱚ ᱢᱤᱛᱟᱹᱧ ᱠᱟᱱ ᱜᱮᱭᱟ ᱛᱟᱦᱮᱸᱫ, ᱟᱞᱮ ᱟᱹᱛᱩ ᱥᱯᱳᱨᱴ ᱠᱚ ᱧᱮᱞ ᱛᱚᱨᱟᱭ ᱢᱮ᱾ ᱟᱫᱚ ᱚᱲᱟᱜ ᱨᱮ ᱱᱟᱥᱮᱱᱟᱜ ᱤᱧ ᱦᱚᱸᱠᱚ ᱯᱷᱳᱱ ᱟᱹᱫᱤᱧᱟ ᱛᱟᱵᱚᱱ ᱟᱹᱰᱤ ᱫᱤᱱ, ᱤᱧ ᱦᱚᱸ ᱱᱮᱛᱟᱨ ᱤᱧ ᱛᱟᱦᱮᱸᱭᱮᱱ ᱫᱚ, ᱮᱱᱠᱷᱟᱱ ᱫᱚ ᱵᱟᱠᱚ ᱟᱹᱛᱩ ᱥᱯᱳᱨᱴ ᱫᱚ ᱵᱟᱹᱧ ᱥᱮᱱᱚᱜ ᱠᱟᱱᱟ᱾ ᱟᱨ ᱢᱚᱜᱽᱞᱟ ᱫᱟ ᱱᱟᱦᱟᱜ ᱢᱟᱠᱚ ᱟᱹᱛᱩ ᱨᱤᱱᱤᱡ ᱜᱮ, ᱨᱚᱧᱡᱤᱛ ᱵᱚᱠᱚᱧ ᱦᱚᱸ ᱟᱨ ᱢᱚᱜᱽᱞᱟ ᱫᱟ ᱫᱚ ᱱᱟᱦᱟᱜ ᱢᱤᱫᱴᱟᱝ ᱟᱹᱛᱩ ᱨᱮᱱ ᱠᱟᱱᱟ ᱠᱤᱱ᱾ ᱢᱟᱠᱚ ᱟᱹᱛᱩ ᱢᱟ ᱱᱟᱦᱟᱜ ᱵᱟᱹᱧ ᱥᱮᱱ ᱫᱟᱲᱮᱭᱟᱜ ᱠᱟᱱᱟ ᱱᱚᱣᱟ ᱥᱯᱳᱨᱴ ᱨᱮᱢᱟ᱾ ᱟᱫᱚ ᱦᱳᱭ, ᱟᱫᱚ ᱤᱧ ᱦᱚᱸ ᱱᱚᱛᱮ ᱨᱤᱧ ᱛᱟᱦᱮᱸ ᱜᱚᱫ ᱮᱱᱟ, ᱟᱹᱰᱤ ᱫᱤᱱ ᱜᱤᱧ ᱛᱟᱦᱮᱸ ᱜᱚᱫ ᱮᱱᱟ, 3-4 ᱫᱤᱱ ᱜᱟᱱ ᱦᱩᱭ ᱜᱚᱫ ᱮᱱᱟ᱾ ᱦᱳᱭ, ᱛᱚ ᱵᱟᱦᱟ ᱨᱮᱫᱚ᱾ ᱵᱟᱦᱟ ᱨᱮᱫᱚ ᱱᱟᱦᱟᱜ ᱯᱩᱨᱟᱹᱯᱩᱨᱤ ᱥᱮᱴᱮᱨ ᱩᱛᱟᱹᱨ ᱦᱩᱭᱩᱜ ᱠᱟᱱᱟ ᱱᱟᱦᱟᱜ, ᱢᱮᱱᱫᱚ ᱢᱟᱠᱚ ᱟᱹᱛᱩ ᱵᱟᱦᱟ ᱨᱮ ᱱᱟᱦᱟᱜ᱾ ᱢᱟᱲᱟᱝ ᱥᱮᱨᱢᱟ ᱦᱚᱸᱞᱮ ᱥᱮᱱ ᱞᱮᱱᱟ, ᱢᱟᱱᱮ ᱱᱚᱣᱟ ᱥᱮᱨᱢᱟ ᱡᱩᱫᱤᱧ ᱥᱮᱱᱚᱜᱼᱟ, ᱯᱮ ᱥᱮᱨᱢᱟ ᱩᱛᱟᱹᱨ ᱦᱩᱭᱩᱜᱼᱟ ᱱᱟᱦᱟᱜ᱾ ᱦᱳᱭ, ᱟᱫᱚ ᱥᱯᱳᱨᱴ ᱨᱮᱢᱟ ᱵᱟᱹᱧ ᱥᱮᱱ ᱫᱟᱲᱮᱭᱟᱜ ᱠᱟᱱᱟ, ᱟᱫᱚ ᱵᱟᱦᱟ ᱨᱮᱫᱚ ᱱᱟᱦᱟᱜ ᱯᱩᱨᱟᱹ ᱥᱚᱦᱚᱨ ᱥᱮᱴᱮᱨᱚᱜᱼᱟ, ᱢᱮᱱᱫᱚ ᱢᱟᱠᱚ ᱟᱹᱛᱩ ᱵᱟᱦᱟ ᱯᱚᱨᱚᱵᱽ᱾ ᱟᱨ ᱟᱹᱰᱤ ᱨᱟᱹᱥᱠᱟᱹ ᱨᱚᱢᱚᱡᱽ ᱛᱟᱵᱚᱱ ᱦᱩᱭᱩᱜᱼᱟ᱾ ᱡᱟᱦᱟᱸᱭ ᱠᱚ ᱵᱟᱯᱮ ᱥᱮᱱ ᱟᱠᱟᱱ ᱠᱷᱟᱱ ᱱᱚᱣᱟ ᱫᱷᱟᱣ ᱦᱤᱡᱩᱜ ᱯᱮ, ᱥᱮᱴᱮᱨᱚᱜ ᱢᱟ᱾ ᱥᱮᱴᱮᱨᱚᱜ ᱢᱟ᱾ ᱢᱟᱠᱚ ᱟᱹᱛᱩ ᱵᱟᱦᱟ ᱫᱚ ᱤᱭᱟᱹ ᱨᱮᱜᱮ ᱦᱩᱭᱩᱜᱼᱟ ᱪᱮ? ᱤᱭᱟᱹ ᱨᱮᱜᱮ, ᱦᱳᱞᱤ᱾ ᱦᱳᱞᱤ ᱨᱮ᱾ ᱢᱟᱠᱚ ᱟᱹᱛᱩ ᱵᱟᱦᱟ ᱫᱚ ᱯᱩᱨᱟᱹ ᱦᱳᱞᱤ ᱨᱮᱜᱮ ᱱᱟᱦᱟᱜ ᱦᱩᱭᱩᱜᱼᱟ ᱛᱟᱵᱚᱱ᱾ ᱟᱹᱰᱤ ᱜᱷᱟᱢᱟᱠᱩᱲ, ᱟᱹᱰᱤ ᱨᱟᱹᱥᱠᱟᱹ ᱨᱚᱢᱚᱡᱽ ᱦᱩᱭᱩᱜᱼᱟ ᱢᱟᱠᱚ ᱟᱹᱛᱩ ᱵᱟᱦᱟ ᱫᱚ᱾ ᱦᱳᱭ, ᱡᱚᱛᱚ ᱦᱚᱲ ᱥᱮᱴᱮᱨᱚᱜ ᱢᱟ ᱛᱟᱵᱚᱱ᱾ ᱴᱷᱤᱠ ᱜᱮᱭᱟ, ᱩᱴᱷᱟᱹᱣ ᱩᱛᱟᱹᱨ᱾ ᱦᱳᱭ, ᱦᱳᱭ᱾ ᱟᱫᱚ ᱴᱷᱤᱠ ᱜᱮᱭᱟ ᱛᱟᱵᱚᱱ, ᱩᱴᱷᱟᱹᱣ ᱩᱛᱟᱹᱨ ᱦᱩᱭᱩᱜ ᱠᱟᱱᱟ᱾ ᱟᱨ ᱢᱤᱫᱴᱟᱝ ᱡᱤᱱᱤᱥ ᱵᱟᱹᱧ ᱫᱮᱠᱷᱟᱣ ᱟᱠᱟᱫ ᱯᱮᱭᱟ ᱛᱟᱵᱚᱱ, ᱦᱚᱞᱟ ᱵᱩᱴ ᱤᱧ ᱠᱤᱨᱤᱧ ᱟᱠᱟᱫᱼᱟ᱾ ᱢᱤᱫᱴᱟᱝ ᱫᱚ ᱱᱟᱦᱟᱜ ᱤᱧ ᱫᱚ ᱜᱤᱯᱷᱴ ᱠᱚ ᱮᱢᱟᱫᱤᱧᱟ ᱛᱟᱵᱚᱱ, ᱢᱟᱱᱮ ᱱᱟᱭᱠᱤ ᱵᱩᱴ ᱱᱟᱦᱟᱜ ᱜᱤᱯᱷᱴ ᱤᱧ ᱧᱟᱢ ᱠᱮᱜᱼᱟ, ᱱᱟᱭᱠᱤ ᱵᱩᱴ᱾ ᱟᱨ ᱢᱤᱫᱴᱟᱝ ᱫᱚ ᱱᱟᱦᱟᱜ ᱩᱱᱤ ᱡᱚᱴᱟᱣ ᱠᱚᱲᱟᱭ ᱢᱤᱛᱟᱹᱧ ᱠᱟᱱᱟ, ᱤᱧ ᱦᱚᱸ ᱢᱤᱫᱴᱟᱝ ᱟᱹᱜᱩ ᱛᱚᱨᱟᱧ ᱢᱮ᱾ ᱟᱫᱚ ᱚᱱᱟ ᱵᱩᱴ ᱫᱚ ᱠᱤᱨᱤᱧ ᱠᱟᱛᱮᱫ ᱤᱧ ᱤᱫᱤ ᱛᱟᱨᱟᱭ ᱠᱟᱱᱟ ᱱᱟᱦᱟᱜ᱾ ᱟᱫᱚ ᱚᱱᱟ ᱵᱚᱱ ᱧᱮᱞ ᱥᱟᱸᱜᱮ ᱧᱚᱜᱟ ᱠᱟᱹᱴᱤᱡ ᱱᱤᱛᱚᱜ᱾ ᱟᱨ ᱱᱚᱜᱼᱚᱭ ᱛᱟᱵᱚᱱ ᱱᱟᱦᱟᱜ ᱵᱩᱴ ᱫᱚ ᱦᱩᱰᱤᱧ ᱵᱤᱴ ᱵᱟᱞᱟᱧ ᱠᱤᱨᱤᱧ ᱟᱠᱟᱫ ᱛᱟᱵᱚᱱ᱾ ᱟᱨ ᱱᱚᱣᱟ ᱫᱚ ᱱᱟᱦᱟᱜ ᱜᱤᱯᱷᱴ ᱮ ᱮᱢᱟᱫᱤᱧᱟ ᱛᱟᱵᱚᱱ ᱩᱱᱤ ᱫᱚᱠᱟᱱ ᱵᱟᱞᱟ, ᱢᱤᱛᱟᱹᱧ ᱠᱟᱱᱟ, "ᱦᱤᱡᱩᱜ ᱢᱮ ᱟᱨ ᱢᱤᱫᱴᱟᱝ ᱜᱤᱯᱷᱴ ᱤᱧ ᱮᱢᱟᱢᱟ᱾" ᱟᱫᱚ ᱚᱱᱟ ᱦᱤᱥᱟᱹᱵ ᱛᱮ ᱱᱟᱦᱟᱜ ᱥᱮᱱ ᱦᱩᱭ ᱞᱮᱱᱟ᱾ ᱟᱨ ᱱᱚᱜᱼᱚᱭ ᱱᱚᱣᱟ ᱜᱤᱯᱷᱴ ᱟᱹᱜᱩ ᱜᱮ ᱱᱟᱦᱟᱜ ᱥᱮᱱ ᱦᱩᱭ ᱞᱮᱱᱟ ᱛᱟᱵᱚᱱ᱾ ᱟᱨ ᱱᱚᱝᱠᱟᱱ ᱦᱩᱰᱤᱧ ᱵᱤᱴ ᱜᱮ ᱱᱮᱛᱟᱨ ᱢᱟ ᱡᱟᱹᱥᱛᱤ ᱢᱟ ᱪᱟᱹᱞᱩᱜ ᱠᱟᱱᱟ ᱛᱟᱵᱚᱱ, ᱪᱮᱫᱟᱜ ᱥᱮ ᱜᱚᱰᱟ ᱠᱚᱦᱚᱸ ᱯᱩᱨᱟᱹ ᱦᱟᱨᱰ ᱛᱟᱦᱮᱱ ᱠᱟᱱᱟ ᱪᱮ, ᱮᱱᱠᱷᱟᱱ ᱱᱚᱝᱠᱟᱱ ᱦᱩᱰᱤᱧ ᱵᱤᱴ ᱛᱮᱜᱮ ᱮᱱᱮᱡ ᱫᱚ ᱯᱚᱥᱟᱣᱟ᱾ ᱟᱨ ᱥᱴᱚᱴ ᱠᱚᱛᱮ ᱫᱚ ᱚᱱᱟ ᱜᱷᱟᱥ ᱜᱚᱰᱟ ᱠᱚᱨᱮ ᱮᱱᱮᱡ ᱯᱚᱥᱟᱣᱟ᱾ ᱟᱨ ᱱᱚᱣᱟ ᱵᱩᱴ ᱫᱚ ᱱᱟᱦᱟᱜ ᱡᱚᱴᱟᱣ ᱠᱚᱲᱟ ᱵᱟᱠᱷᱨᱟᱧ ᱤᱫᱤ ᱛᱟᱨᱟᱭᱮᱜᱼᱟ᱾ ᱟᱫᱚ 2500 ᱴᱟᱠᱟ ᱛᱮ ᱱᱟᱦᱟᱜ ᱮᱢ ᱟᱠᱟᱫᱼᱟ ᱱᱚᱣᱟ ᱵᱩᱴ ᱫᱚ ᱱᱟᱦᱟᱜ᱾ ᱪᱮᱫ ᱞᱮᱠᱟ ᱢᱟ ᱛᱟᱵᱚᱱ, ᱠᱩᱥᱤᱭᱟᱜ ᱠᱟᱱᱟ ᱪᱮ ᱯᱮ ᱵᱟᱝᱟ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱰᱟᱭ ᱦᱚᱪᱚᱧᱟ᱾ ᱛᱚᱵᱮ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱞᱚᱜᱚᱱ ᱫᱷᱟᱨᱟᱧ ᱢᱩᱪᱟᱹᱫ ᱠᱟᱜ ᱛᱟᱵᱚᱱ᱾ ᱟᱨ ᱱᱤᱛᱚᱜ ᱫᱚ ᱱᱟᱦᱟᱜ ᱡᱟᱱᱟᱢ ᱫᱤᱥᱚᱢ ᱜᱮ ᱨᱮᱞᱟ ᱥᱮᱴᱮᱨ ᱩᱛᱟᱹᱨ ᱦᱩᱭᱩᱜᱼᱟ ᱱᱟᱦᱟᱜ ᱦᱟᱛᱟ ᱫᱤᱥᱚᱢ ᱠᱤᱝᱯᱷᱤᱥᱚᱨ ᱰᱮᱨᱟ ᱠᱷᱚᱱᱟᱜ ᱫᱚ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾